ᱟᱨ ᱥᱟᱱᱟᱢ ᱠᱚ ᱥᱟᱹᱜᱩᱱ ᱫᱟᱨᱟᱢ ᱛᱮᱦᱮᱧᱟᱜ ᱟᱨ ᱢᱤᱫᱴᱟᱝ ᱵᱷᱤᱰᱤᱭᱳ ᱛᱮ᱾ ᱛᱮᱦᱮᱧᱟᱜ ᱢᱤᱫ ᱱᱮᱣᱛᱟ ᱜᱤᱨᱟᱹ ᱵᱷᱤᱰᱤᱭᱳ ᱛᱮᱧ ᱥᱟᱹᱜᱩᱱ ᱫᱟᱨᱟᱢᱮᱫ ᱯᱮᱭᱟ, ᱤᱧ ᱜᱮ ᱥᱳᱢᱱᱟᱛᱷ᱾ ᱟᱨ ᱦᱤᱡᱩᱜ ᱠᱟᱱ ᱤᱝᱨᱮᱡᱤ ᱢᱟᱹᱦᱤᱛ 24/6/2025 ᱟᱨ 25/6/2025 ᱨᱮᱱᱟᱜ ᱵᱟᱨ ᱢᱟᱦᱟᱨᱤ ᱯᱷᱩᱴᱵᱚᱞ ᱠᱷᱮᱞᱳᱰ ᱦᱮᱯᱨᱟᱣ ᱱᱟᱦᱟᱜ ᱥᱟᱯᱲᱟᱣ ᱟᱠᱟᱫ SAYC ᱢᱩᱫᱽᱨᱟᱡᱩᱲᱤ᱾ 41 ᱥᱮᱨᱢᱟ ᱯᱩᱨᱟᱹᱣ ᱵᱟᱨ ᱢᱟᱦᱟᱨᱤ ᱯᱷᱩᱴᱵᱚᱞ ᱠᱷᱮᱞᱳᱰ ᱦᱮᱯᱨᱟᱣ ᱦᱟᱸᱜ ᱮ ᱫᱚᱦᱚ ᱟᱠᱟᱫᱼᱟ ᱢᱩᱫᱽᱨᱟᱡᱩᱲᱤ᱾ ᱦᱤᱡᱩᱜ ᱠᱟᱱ ᱡᱩᱱ ᱢᱟᱥ ᱦᱚᱸ 24-25 ᱵᱟᱨ ᱢᱟᱦᱟᱨᱤ ᱯᱷᱩᱴᱵᱚᱞ ᱠᱷᱮᱞᱳᱰ ᱦᱮᱯᱨᱟᱣ ᱦᱟᱸᱜ ᱮ ᱫᱚᱦᱚ ᱟᱠᱟᱫ ᱜᱮᱭᱟ᱾ ᱟᱨ ᱮᱱᱠᱷᱟᱱ ᱥᱤᱨᱯᱟᱹ ᱛᱷᱚᱠ ᱨᱮ ᱦᱟᱸᱜ ᱢᱮᱱᱟᱜ ᱛᱟᱵᱚᱱᱟ ᱯᱩᱭᱞᱩ ᱥᱤᱨᱯᱟᱹ 30,000 ᱟᱨ ᱥᱮᱠᱮᱱᱰ ᱥᱤᱨᱯᱟᱹ 23,000 ᱟᱨ ᱛᱷᱟᱨᱰ ᱯᱷᱳᱨ ᱞᱮᱠᱟᱛᱮ ᱢᱮᱱᱟᱜ ᱟᱠᱟᱫᱼᱟ ᱦᱟᱸᱜ 6,000, 6,000᱾ ᱮᱱᱴᱨᱤ ᱯᱷᱤ ᱫᱚ ᱦᱟᱸᱜ ᱛᱟᱵᱚ 3,000 ᱥᱩᱢᱩᱝ᱾ ᱟᱨ ᱞᱤᱢᱤᱴᱮᱰ ᱴᱤᱢ ᱫᱚ ᱠᱚ ᱫᱚᱦᱚ ᱟᱠᱟᱫ ᱠᱚᱣᱟ 16ᱴᱤ, ᱢᱮᱱᱫᱚ ᱟᱹᱣᱨᱤ ᱠᱚ ᱦᱩᱭᱩᱜᱼᱟ ᱯᱟᱞᱮᱱ ᱦᱟᱸᱜ, ᱟᱨ ᱡᱳᱜᱟᱡᱳᱜᱽ ᱵᱟᱭ ᱦᱩᱭ ᱫᱟᱲᱮ ᱠᱟᱣᱟ᱾ ᱟᱨ ᱮᱱᱠᱷᱟᱱ 16ᱴᱤ ᱴᱤᱢ, 11 ᱥᱟᱭᱤᱰ ᱜᱮᱢ ᱦᱩᱭᱩᱜᱼᱟ, ᱚᱯᱷ ᱥᱟᱭᱤᱰ ᱢᱮᱱᱟᱜ ᱟᱠᱟᱫᱼᱟ᱾ ᱟᱨ ᱮᱰᱨᱮᱥ ᱫᱚ ᱦᱟᱸᱜ ᱛᱟᱵᱚ ᱚᱱᱮ ᱚᱱᱠᱟ, ᱮᱴ ᱫᱚ ᱢᱩᱫᱽᱨᱟᱡᱩᱲᱤ, ᱯᱳᱥᱴ ᱦᱚᱲᱫᱤᱵᱚᱱᱤ, ᱟᱨ ᱥᱟᱢᱟᱠᱷᱩᱱᱴᱟ ᱵᱞᱚᱠ, ᱟᱨ ᱰᱤᱥᱴᱨᱤᱠᱴ ᱢᱚᱭᱩᱨᱵᱷᱚᱸᱡᱽ, ᱳᱰᱤᱥᱟ᱾ ᱡᱟᱦᱟᱸᱭ ᱠᱚ ᱡᱩᱫᱤ ᱠᱚ ᱠᱚᱱᱴᱟᱠᱴᱟ, ᱱᱚᱣᱟ ᱱᱚᱢᱵᱚᱨ ᱦᱟᱸᱜ ᱤᱧ ᱮᱢ ᱠᱟᱜ ᱠᱟᱱᱟ, ᱱᱚᱣᱟ ᱱᱚᱢᱵᱚᱨ ᱛᱮᱜᱮ ᱦᱟᱸᱜ ᱠᱚᱱᱴᱟᱠᱴ ᱛᱟᱵᱚᱱ ᱯᱮ, ᱱᱚᱣᱟ ᱞᱤᱯᱷᱞᱮᱴ ᱛᱮᱜᱮ ᱠᱚᱞ ᱠᱟᱛᱮ᱾ ᱟᱨ ᱚᱠᱛᱚ ᱢᱮᱱᱟᱜ ᱜᱮᱭᱟ, ᱟᱨ ᱥᱮᱞᱮᱫᱚᱜ ᱢᱟᱵᱚ᱾ ᱟᱹᱰᱤ ᱱᱟᱯᱟᱭ ᱯᱩᱲᱤᱭᱟᱹ ᱠᱟᱱᱟ᱾ ᱡᱟᱦᱟᱸᱭ ᱠᱚᱵᱚ ᱠᱷᱮᱞ ᱟᱹᱜᱩ ᱟᱠᱟᱫᱼᱟ ᱥᱟᱨᱡᱚᱢ ᱵᱤᱨ ᱫᱷᱟᱨᱮ ᱨᱮ, ᱢᱟᱱᱮ ᱜᱮᱫᱟᱨᱤᱝ ᱦᱚᱸ ᱵᱮᱥ ᱦᱩᱭᱩᱜᱼᱟ᱾ ᱟᱨ ᱯᱩᱨᱟᱹ ᱯᱞᱮᱱ ᱯᱩᱲᱤᱭᱟᱹ ᱢᱮᱱᱟᱜᱼᱟ, ᱥᱚᱲᱚᱠ ᱥᱟᱭᱤᱰ, ᱥᱚᱲᱚᱠ ᱞᱟᱛᱟᱨ ᱦᱟᱱᱛᱮ ᱯᱩᱲᱤᱭᱟᱹ ᱢᱮᱱᱟᱜᱼᱟ᱾ ᱯᱩᱲᱤᱭᱟᱹ ᱠᱷᱚᱱᱟᱜ ᱠᱤᱪᱷᱤ ᱯᱩᱲᱤᱭᱟᱹ ᱞᱟᱜᱟᱣ ᱧᱚᱜ ᱠᱟᱛᱮ ᱜᱮ ᱥᱟᱨᱡᱚᱢ ᱵᱤᱨ ᱢᱮᱱᱟᱜᱼᱟ᱾ ᱡᱟᱦᱟᱸᱭ ᱠᱚᱵᱚ ᱧᱮᱞ ᱵᱟᱲᱟ ᱟᱠᱟᱫ ᱩᱱᱠᱩ ᱠᱚᱢᱟ ᱦᱟᱸᱜ ᱱᱟᱯᱟᱭ ᱠᱟᱛᱷᱟ ᱜᱮ, ᱟᱨ ᱚᱠᱚᱭ ᱠᱚ ᱦᱟᱸᱜ ᱛᱟᱵᱚ ᱵᱟᱯᱮ ᱧᱮᱞ ᱟᱠᱟᱫ ᱛᱟᱵᱚ, ᱱᱚᱜᱼᱚᱭ ᱱᱤᱭᱟᱹ ᱫᱷᱟᱣ ᱨᱮᱦᱚᱸ ᱥᱩᱡᱳᱜᱽ ᱢᱮᱱᱟᱜ ᱜᱮᱭᱟ᱾ ᱦᱤᱡᱩᱜ ᱠᱟᱱ ᱡᱩᱱ ᱢᱟᱥ 24-25 ᱟᱨ ᱥᱮᱴᱮᱨᱚᱜ ᱢᱟᱵᱚ, ᱟᱨ ᱱᱟᱯᱟᱭ ᱱᱟᱯᱟᱭ ᱠᱷᱮᱞᱳᱰᱤᱭᱟᱹ ᱠᱚᱵᱚ ᱧᱮᱞ ᱠᱚᱢᱟ᱾ ᱟᱨ ᱵᱮᱥ ᱵᱮᱥ ᱠᱷᱮᱞᱳᱰᱤᱭᱟᱹ ᱠᱚ ᱡᱟᱣ ᱥᱮᱨᱢᱟ ᱦᱚᱸᱠᱚ ᱦᱮᱡ ᱵᱟᱲᱟᱜ ᱜᱮᱭᱟ, ᱟᱨ ᱱᱤᱭᱟᱹ ᱥᱮᱨᱢᱟ ᱦᱚᱸᱠᱚ ᱦᱤᱡᱩᱜ ᱜᱮᱭᱟ ᱱᱟᱦᱟᱜ᱾ ᱟᱨ ᱟᱯᱮ ᱥᱟᱱᱟᱢ ᱠᱚᱴᱷᱮᱱ ᱱᱮᱦᱚᱨ ᱛᱟᱦᱮᱸᱭᱮᱱᱟ, ᱛᱚ ᱦᱤᱡᱩᱜ ᱛᱟᱵᱚᱱ ᱯᱮ ᱟᱨ ᱢᱩᱫᱽᱨᱟᱹᱡᱩᱲᱤ ᱨᱮᱭᱟᱜ ᱯᱷᱩᱴᱵᱚᱞ ᱴᱩᱨᱱᱟᱢᱮᱱᱴ ᱡᱚᱛᱚ ᱦᱚᱲ ᱠᱚᱛᱮ ᱵᱚ ᱮᱱᱡᱚᱭ ᱤᱫᱤᱭᱟ᱾ ᱢᱟ ᱛᱚᱵᱮ, ᱟᱨ ᱛᱮᱦᱮᱧᱟᱜ ᱱᱮᱣᱛᱟ ᱜᱤᱨᱟᱹ ᱵᱷᱤᱰᱤᱭᱳ ᱫᱚ ᱱᱤᱝᱠᱟᱹ ᱫᱷᱟᱨᱟ ᱨᱮᱜᱮ ᱦᱟᱸᱜ ᱤᱧ ᱛᱷᱩᱠᱟᱹᱢ ᱫᱚᱦᱚ ᱠᱮᱫ ᱛᱟᱵᱚᱣᱟ᱾